ᱰᱟᱠᱛᱟᱨ ᱵᱟᱹᱵᱩ, ᱰᱟᱠᱛᱟᱨ ᱵᱟᱹᱵᱩ᱾ ᱫᱩᱲᱩᱵ ᱢᱮ, ᱫᱩᱲᱩᱵ ᱢᱮ᱾ ᱪᱮᱫ ᱥᱚᱢᱚᱥᱥᱟ, ᱪᱮᱫ ᱥᱚᱢᱚᱥᱥᱟ ᱛᱟᱢ? ᱞᱟᱹᱭ ᱢᱮ᱾ ᱰᱟᱠᱛᱟᱨ ᱵᱟᱹᱵᱩ, ᱢᱟᱥᱴᱟᱨ ᱢᱤᱫᱴᱮᱱ ᱯᱨᱚᱥᱱᱚᱧ ᱠᱩᱞᱤ ᱞᱮᱫᱮᱭᱟ᱾ ᱤᱱᱟᱹ ᱛᱟᱭᱚᱢ ᱡᱚᱡᱚᱢ ᱞᱩᱛᱩᱨ ᱨᱮ ᱮᱢᱚᱱᱮ ᱛᱷᱟᱯᱟ ᱠᱤᱫᱤᱧᱟ, ᱮᱢᱚᱱᱮ ᱛᱷᱟᱯᱟ ᱠᱤᱫᱤᱧᱟ, ᱱᱤᱛ ᱦᱚᱸ ᱡᱚᱡᱚᱢ ᱞᱩᱛᱩᱨ ᱨᱮ ᱪᱮᱫ ᱦᱚᱸ ᱵᱟᱹᱧ ᱟᱸᱡᱚᱢ ᱧᱟᱢ ᱮᱫᱟ᱾ ᱯᱨᱚᱥᱱᱚ? ᱚᱱᱠᱟᱱ ᱪᱮᱫ ᱯᱨᱚᱥᱱᱚᱢ ᱠᱩᱞᱤ ᱞᱮᱫᱮᱭᱟ ᱡᱮ ᱛᱷᱟᱯᱟ ᱠᱮᱫ ᱢᱮᱭᱟᱭ? ᱱᱚᱝᱠᱟᱭ ᱛᱷᱟᱯᱟ ᱠᱮᱫ ᱢᱮᱭᱟ, ᱛᱷᱟᱯᱟ ᱠᱟᱞᱟ ᱠᱮᱫ ᱢᱮᱭᱟᱭ? ᱰᱟᱠᱛᱟᱨ ᱵᱟᱹᱵᱩ, ᱯᱨᱚᱥᱱᱚ ᱫᱚ ᱚᱱᱠᱟ ᱪᱮᱫ ᱦᱚᱸ ᱵᱟᱝ ᱛᱟᱦᱮᱸ ᱠᱟᱱᱟ᱾ ᱮᱠᱷᱮᱱ ᱜᱤᱧ ᱠᱩᱞᱤ ᱞᱮᱫᱮᱭᱟ, ᱞᱟᱹᱴᱩ ᱦᱟᱛᱮᱨ ABCD ᱟᱨ ᱠᱟᱹᱴᱤᱡ ᱦᱟᱛᱮᱨ ABCD, ᱱᱩᱠᱤᱱ ᱛᱤᱱᱟᱹᱜ ᱫᱤᱱ ᱨᱮᱱ ᱞᱟᱹᱴᱩ ᱠᱟᱹᱴᱤᱡ? ᱱᱚᱣᱟ ᱟᱸᱡᱚᱢ ᱠᱟᱛᱮ ᱜᱮ ᱡᱚᱡᱚᱢ ᱞᱩᱛᱩᱨ ᱨᱮ ᱴᱷᱟᱥ ᱢᱟᱨᱟᱛᱮᱭ ᱛᱷᱟᱯᱟ ᱠᱤᱫᱤᱧᱟ᱾ ᱱᱤᱛ ᱢᱟ ᱚᱱᱠᱟ ᱡᱚᱡᱚᱢ ᱞᱩᱛᱩᱨ ᱨᱮ ᱪᱮᱫ ᱦᱚᱸ ᱵᱟᱹᱧ ᱟᱸᱡᱚᱢ ᱧᱟᱢ ᱮᱫᱟ, ᱠᱷᱟᱹᱞᱤ ᱜᱮ ᱨᱚ ᱨᱚ ᱥᱟᱰᱮ ᱠᱟᱱᱟ᱾ ᱛᱚ ᱟᱢ ᱫᱚ ᱪᱮᱫ ᱮᱢ ᱢᱚᱱᱮ ᱠᱮᱜᱼᱟ? ᱱᱚᱣᱟ ᱯᱨᱚᱥᱱᱚ ᱟᱸᱡᱚᱢ ᱠᱟᱛᱮ ᱥᱟᱨ ᱟᱢ ᱫᱚ ᱪᱚᱜ ᱪᱮᱨᱮᱡ ᱟᱢᱟᱭ? ᱵᱟᱝᱟ, ᱚᱱᱟ ᱫᱚ ᱵᱟᱝ ᱢᱮᱱ ᱦᱩᱭᱩᱜ ᱠᱟᱱᱟ᱾ ᱢᱮᱱᱠᱷᱟᱱ ᱟᱫᱚ ᱱᱩᱱᱟᱹᱜ ᱡᱳᱨ ᱛᱷᱟᱯᱟ ᱦᱩᱭᱩᱜᱼᱟ? ᱮᱢᱚᱱᱮ ᱛᱷᱟᱯᱟᱣ ᱟᱠᱟᱫᱤᱧᱟ, ᱞᱩᱛᱩᱨ ᱠᱚᱭ ᱠᱟᱞᱟ ᱩᱛᱟᱹᱨ ᱠᱟᱜ ᱛᱤᱧᱟ᱾ ᱦᱟᱱᱟ ᱱᱤᱭᱟᱹ ᱵᱟᱝ ᱢᱮᱱ ᱠᱟᱛᱮ ᱟᱹᱰᱤ ᱩᱥᱟᱹᱨᱟ ᱜᱮ ᱨᱟᱱ ᱫᱚ ᱮᱢ ᱞᱟᱦᱟᱣᱟᱹᱧ ᱢᱮ᱾ ᱨᱟᱱ ᱮᱢ ᱞᱟᱦᱟᱣᱟᱹᱧ ᱢᱮ ᱰᱟᱠᱛᱟᱨ ᱵᱟᱹᱵᱩ, ᱨᱟᱱ ᱛᱮ ᱮᱢ ᱞᱟᱦᱟᱣᱟᱹᱧ ᱢᱮ᱾ ᱦᱮᱸ, ᱦᱮᱸ, ᱱᱚᱣᱟ ᱟᱢᱟᱜ ᱨᱟᱱ ᱮᱢ ᱞᱟᱹᱜᱤᱫ ᱛᱮ ᱤᱧ ᱫᱚ ᱱᱚᱣᱟ ᱪᱮᱭᱟᱨ ᱠᱷᱚᱱ ᱛᱤᱸᱜᱩ ᱦᱩᱭᱟᱹᱧᱟ, ᱛᱚᱵᱮ ᱛᱚ ᱟᱢᱟᱜ ᱨᱟᱱ ᱫᱚᱧ ᱮᱢᱟᱢᱟ᱾ ᱱᱤᱛ ᱢᱚᱡᱽ ᱛᱮ ᱟᱸᱡᱚᱢ ᱨᱮᱭᱟᱜ ᱨᱤᱠᱟᱹᱭ ᱢᱮᱥᱮ᱾ ᱱᱤᱛ ᱡᱚᱡᱚᱢ ᱞᱩᱛᱩᱨ ᱨᱮ ᱟᱸᱡᱚᱢ ᱧᱟᱢ ᱫᱟᱢ? ᱞᱟᱹᱭ ᱢᱮᱥᱮ᱾ ᱟᱸᱡᱚᱢ ᱢᱟᱛᱚᱧ ᱟᱸᱡᱚᱢ ᱧᱟᱢᱮᱫ ᱜᱮ, ᱢᱮᱱᱠᱷᱟᱱ ᱰᱟᱠᱛᱟᱨ ᱵᱟᱹᱵᱩ, ᱟᱢ ᱦᱚᱸ ᱛᱷᱟᱯᱟ ᱠᱟᱛᱮ ᱜᱮᱢ ᱴᱷᱤᱠ ᱠᱤᱫᱤᱧᱟ᱾ ᱳ᱾ ᱟᱨᱮ ᱴᱟᱠᱞᱩ, ᱡᱟᱦᱟᱸ ᱨᱳᱜᱽ ᱨᱮᱭᱟᱜ ᱡᱟᱦᱟᱸ ᱨᱟᱱ ᱠᱟᱱᱟ, ᱚᱱᱟ ᱫᱚ ᱚᱱᱠᱟ ᱠᱟᱛᱮ ᱜᱮ ᱮᱢ ᱦᱩᱭᱩᱜᱼᱟ, ᱛᱚᱵᱮ ᱛᱚᱢ ᱵᱮᱥᱚᱜᱼᱟ᱾